ᱥᱟᱱᱟᱢ ᱠᱚ ᱡᱚᱦᱟᱨ ᱥᱟᱶᱛᱮ ᱵᱷᱤᱛ ᱯᱚᱛᱚᱵ ᱥᱨᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱱᱚᱣᱟ ᱡᱟᱦᱟᱸ ᱵᱷᱤᱛ ᱨᱮ ᱪᱤᱛᱟᱹᱨ ᱵᱚᱱ ᱧᱮᱞᱮᱫᱼᱟ ᱦᱟᱸᱜ, ᱚᱱᱟ ᱫᱚ ᱦᱟᱸᱜ ᱫᱷᱟᱞᱵᱷᱩᱢᱜᱚᱲ ᱥᱩᱨ ᱢᱩᱦᱩᱞᱵᱚᱱᱤ ᱟᱹᱛᱩ ᱨᱮᱱᱟᱜ ᱠᱟᱱᱟ ᱦᱟᱸᱜ᱾ ᱟᱨ ᱢᱩᱦᱩᱞᱵᱚᱱᱤ ᱟᱹᱛᱩ ᱨᱮᱜᱮ ᱱᱚᱣᱟ ᱵᱷᱤᱛ ᱵᱚ ᱯᱚᱛᱟᱣᱮᱫᱼᱟ᱾ ᱟᱨ ᱱᱚᱣᱟ ᱡᱟᱦᱟᱸ ᱵᱷᱤᱛ ᱵᱚᱱ ᱧᱮᱞᱮᱫᱼᱟ, ᱱᱚᱣᱟ ᱫᱚ ᱦᱟᱸᱜ ᱦᱟᱥᱟ ᱵᱷᱤᱛ ᱠᱟᱱᱟ᱾ ᱦᱟᱥᱟ ᱵᱷᱤᱛ ᱨᱮᱜᱮ ᱢᱟᱲᱟᱝ ᱦᱟᱸᱜ ᱰᱤᱥᱴᱮᱢᱯᱟᱨ ᱛᱮ ᱯᱩᱸᱰᱟᱜ ᱡᱚᱫᱚᱜ ᱠᱟᱱᱟ, ᱯᱩᱸᱰᱟᱜ ᱦᱟᱸᱜ ᱮᱢᱚᱜᱚᱜ ᱠᱟᱱᱟ ᱰᱤᱥᱴᱮᱢᱯᱟᱨ᱾ ᱱᱚᱰᱮ ᱥᱚᱱᱚᱛ ᱵᱟᱹᱵᱩ ᱟᱨ ᱠᱚᱢᱚᱞ ᱫᱟᱫᱟ ᱦᱟᱸᱜ ᱠᱤᱱ ᱯᱚᱛᱟᱣᱮᱫᱼᱟ᱾ ᱟᱨ ᱱᱚᱰᱮ ᱫᱚ ᱦᱟᱸᱜ ᱵᱟᱨ ᱫᱷᱟᱣ ᱯᱚᱛᱟᱣ ᱮᱱᱟ, ᱤᱱᱟᱹ ᱯᱚᱨᱮ ᱯᱮ ᱫᱷᱟᱣ ᱯᱚᱛᱟᱜᱼᱟ ᱪᱮᱛᱟᱱ ᱯᱟᱥᱴᱟ᱾ ᱟᱨ ᱪᱮᱛᱟᱱ ᱯᱟᱥᱴᱟ ᱫᱚ ᱦᱟᱸᱜ ᱯᱩᱸᱰ ᱜᱮ ᱛᱟᱦᱮᱱᱟ, ᱯᱟᱹᱨᱞᱟᱹ ᱠᱚ ᱪᱮᱛᱟᱱ ᱫᱚ᱾ ᱟᱨ ᱞᱟᱛᱟᱨ ᱫᱚ ᱦᱟᱸᱜ ᱱᱚᱣᱟ ᱵᱚᱱ ᱧᱮᱞᱮᱫᱼᱟ ᱦᱟᱸᱜ, ᱪᱮᱛᱟᱱ ᱫᱚ ᱯᱩᱸᱰᱟᱜ ᱜᱮ ᱦᱟᱸᱜ ᱠᱚ ᱯᱚᱛᱟᱣᱮᱫᱼᱟ᱾ ᱟᱨ ᱦᱟᱸᱜ ᱱᱚᱰᱮ ᱨᱟᱦᱩᱞ ᱢᱟᱢᱟᱭ ᱠᱟᱴᱤᱝᱮᱫᱼᱟ, ᱯᱮᱯᱟᱨᱮ ᱠᱟᱴᱤᱝᱮᱫᱼᱟ ᱰᱤᱡᱟᱭᱤᱱ ᱵᱟᱠᱷᱨᱟ᱾ ᱟᱨ ᱡᱟᱦᱟᱸ ᱨᱮ ᱪᱮᱬᱮ ᱠᱚ ᱵᱮᱱᱟᱜᱼᱟ, ᱚᱸᱰᱮ ᱫᱚ ᱥᱟᱥᱟᱝ ᱦᱟᱸᱜ ᱵᱚ ᱮᱢᱮᱫᱼᱟ, ᱥᱟᱥᱟᱝ ᱨᱚᱝ᱾ ᱱᱚᱜᱼᱚᱭ ᱧᱮᱞ ᱯᱮ, ᱜᱷᱩᱞᱟᱹᱜ ᱠᱟᱱᱟ ᱵᱟᱹᱞᱴᱤᱱ ᱨᱮ᱾ ᱟᱨ ᱱᱚᱜᱼᱚᱭ ᱦᱟᱸᱜ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱦᱟᱸᱜ ᱱᱚᱝᱠᱟ ᱰᱤᱡᱟᱭᱤᱱ ᱠᱚ ᱵᱮᱱᱟᱜ ᱠᱟᱱᱟ᱾ ᱟᱨ ᱱᱚᱰᱮ ᱫᱚ ᱦᱟᱸᱜ ᱚᱠᱟ ᱞᱮᱠᱟ ᱞᱮ ᱵᱮᱱᱟᱣᱟ, ᱚᱱᱟ ᱠᱚ ᱵᱟᱞᱮ ᱫᱮᱠᱷᱟᱣ ᱫᱟᱲᱮᱭᱟᱜᱼᱟ ᱥᱚᱢᱚᱭ ᱠᱚ ᱵᱟᱝ ᱠᱷᱟᱹᱛᱤᱨ᱾ ᱟᱨ ᱱᱚᱰᱮ ᱧᱤᱫᱟᱹ ᱵᱮᱱᱟᱣᱮᱱᱟ ᱛᱚ, ᱮᱱᱠᱷᱟᱱ ᱚᱱᱠᱟ ᱪᱮᱦᱨᱟ ᱵᱟᱭ ᱧᱮᱞ ᱞᱮᱱᱟ ᱵᱮᱱᱟᱣ ᱵᱷᱤᱰᱤᱭᱳ ᱞᱟᱹᱜᱤᱫ᱾ ᱟᱨ ᱱᱩᱠᱩ ᱧᱮᱞ ᱠᱚ ᱛᱟᱵᱚᱱ ᱯᱮ, ᱪᱮᱬᱮ ᱠᱚᱠᱚ ᱵᱮᱱᱟᱣ ᱟᱠᱟᱱᱟ᱾ ᱱᱚᱰᱮ ᱫᱚ ᱮᱠᱮᱱ ᱪᱮᱬᱮ ᱪᱤᱯᱨᱩᱫ ᱠᱚ ᱵᱮᱱᱟᱣ ᱟᱠᱟᱱᱟ ᱠᱚ, ᱵᱟᱦᱟ ᱠᱚᱫᱚ ᱵᱟᱭ ᱵᱮᱱᱟᱣ ᱟᱠᱟᱱᱟ, ᱮᱠᱮᱱ ᱪᱮᱬᱮ ᱠᱚᱨᱮᱱᱟᱜ ᱚᱰᱟᱨ ᱦᱮᱡ ᱞᱮᱱᱟ ᱱᱚᱰᱮ ᱫᱚ᱾ ᱮᱱᱠᱷᱟᱱ ᱧᱮᱞ ᱠᱚᱯᱮ, ᱟᱹᱰᱤ ᱨᱚᱠᱚᱢ ᱪᱮᱬᱮ ᱢᱮᱱᱟᱜ ᱠᱚᱣᱟ, ᱡᱚᱛᱚ ᱵᱷᱮᱜᱟᱨ ᱵᱷᱮᱜᱟᱨ ᱪᱮᱬᱮ ᱠᱟᱱᱟ ᱠᱚ᱾ ᱟᱨ ᱡᱩᱫᱤ ᱟᱞᱮᱭᱟᱜ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱛᱟᱵᱚᱱ ᱯᱮ᱾ ᱟᱨ ᱱᱚᱰᱮ ᱠᱚ ᱟᱨᱴᱤᱥᱴ ᱞᱮᱠᱟ ᱠᱚ ᱛᱟᱦᱮᱸᱜᱼᱟ ᱨᱟᱦᱩᱞ, ᱥᱚᱱᱚᱛ ᱟᱨ ᱠᱚᱢᱚᱞ᱾ ᱟᱨ ᱡᱟᱦᱟᱸᱭ ᱠᱚ ᱱᱚᱝᱠᱟ ᱵᱷᱤᱛ ᱯᱚᱛᱟᱣ ᱦᱚᱪᱚ ᱨᱮᱱᱟᱜ ᱤᱪᱪᱷᱟ ᱠᱚ ᱢᱮᱱᱟᱜ ᱛᱟᱵᱚᱱᱟ, ᱮᱱᱠᱷᱟᱱ ᱫᱚ ᱱᱚᱜᱼᱚ ᱱᱚᱰᱮ ᱱᱟᱢᱵᱟᱨ ᱚᱞ ᱟᱠᱟᱱᱟ 7735145774 ᱯᱮ ᱡᱳᱜᱟᱡᱳᱜᱽ ᱫᱟᱲᱮᱭᱟᱞᱮᱭᱟ᱾ ᱟᱨ ᱤᱧᱟᱹᱜ ᱧᱩᱛᱩᱢ ᱱᱚᱜᱼᱚᱭ ᱥᱨᱤᱡᱚᱱ ᱠᱩᱢᱟᱨ ᱢᱩᱨᱢᱩ᱾ ᱢᱟ ᱛᱚᱵᱮ ᱠᱷᱟᱡ ᱡᱚᱛᱚ ᱠᱚ ᱢᱩᱪᱟᱹᱫ ᱨᱮ ᱡᱚᱦᱟᱨ᱾